ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱡᱟᱣ ᱞᱮᱠᱟ ᱜᱮ ᱛᱮᱦᱮᱧ ᱢᱤᱫᱴᱟᱝ ᱟᱹᱰᱤ ᱫᱟᱢᱟᱱ ᱜᱚᱱᱚᱝᱟᱱ ᱵᱷᱤᱰᱤᱭᱳᱧ ᱵᱮᱱᱟᱣᱮᱫ ᱛᱟᱵᱚᱱᱟ᱾ ᱦᱳᱭ, ᱛᱮᱦᱮᱧ ᱱᱚᱣᱟ ᱯᱮ ᱥᱮ ᱛᱮᱨᱟᱝᱥᱟᱨ, ᱯᱮ ᱥᱮ ᱛᱮᱨᱟᱝᱥᱟᱨ ᱨᱮᱭᱟᱜ ᱢᱟᱱᱮ ᱟᱨ ᱢᱮᱱᱮᱛ ᱚᱠᱚᱭ ᱦᱚᱸ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱚᱠᱚᱭ ᱫᱚ ᱚᱲᱟᱜ ᱵᱷᱤᱛ ᱠᱟᱸᱛ ᱨᱮᱵᱚᱱ ᱵᱮᱱᱟᱣᱮᱫᱼᱟ, ᱚᱠᱚᱭ ᱫᱚ ᱫᱷᱩᱛᱤ ᱠᱚᱨᱮ, ᱫᱚᱛᱚ ᱠᱚᱨᱮ ᱵᱚᱱ ᱵᱮᱱᱟᱣᱮᱫᱼᱟ, ᱚᱠᱚᱭ ᱫᱚ ᱜᱟᱹᱰᱤ ᱠᱚᱨᱮ, ᱢᱚᱴᱚᱨ ᱠᱚᱨᱮ ᱵᱚᱱ ᱪᱤᱛᱟᱹᱨ ᱵᱚᱱ ᱵᱮᱱᱟᱣᱮᱫᱼᱟ᱾ ᱤᱠᱷᱟᱹᱱ ᱱᱚᱣᱟ ᱨᱮᱭᱟᱜ ᱢᱟᱱᱮ ᱟᱨ ᱢᱮᱱᱮᱛ ᱫᱚ ᱪᱮᱫ ᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ᱾ ᱱᱚᱣᱟ ᱨᱮᱭᱟᱜ ᱢᱚᱦᱚᱛᱛᱚ ᱵᱟᱵᱚᱱ ᱵᱟᱲᱟᱭ ᱠᱟᱱᱟ, ᱪᱮ ᱱᱚᱣᱟ ᱨᱮᱭᱟᱜ ᱢᱤᱱᱤᱝ, ᱢᱮᱱᱮᱛ ᱪᱮᱫ ᱦᱚᱸ ᱵᱟᱵᱚᱱ ᱴᱷᱤᱠᱟᱹ ᱡᱚᱝ ᱠᱟᱱᱟ᱾ ᱚᱱᱟ ᱪᱤᱠᱟᱹ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱᱟ, ᱚᱱᱠᱟᱭ ᱵᱮᱵᱚᱦᱟᱨ ᱡᱚᱝ ᱠᱟᱱᱟ᱾ ᱚᱠᱚᱭ ᱫᱚ ᱢᱟᱲᱟᱝ ᱦᱟᱹᱴᱤᱭᱟᱹ ᱨᱮ ᱠᱚ ᱵᱮᱵᱚᱦᱟᱨᱮᱫᱼᱟ, ᱚᱠᱚᱭ ᱫᱚ ᱪᱮᱫ ᱢᱚᱱᱫᱤᱨ ᱠᱚᱨᱮ ᱠᱚ ᱪᱤᱛᱟᱹᱨᱮᱫᱼᱟ, ᱚᱠᱚᱭ ᱫᱚ ᱫᱮᱣᱟᱞ ᱠᱚᱨᱮ ᱠᱚ ᱪᱤᱛᱟᱹᱨᱮᱫᱼᱟ᱾ ᱵᱟᱥ, ᱱᱚᱣᱟ ᱢᱤᱫᱴᱟᱝ ᱥᱚᱵᱷᱟ ᱟᱨ ᱵᱟᱝᱠᱷᱟᱱ ᱢᱟᱱᱮ ᱮᱱᱮᱡ ᱡᱚᱝᱟᱜ ᱞᱮᱠᱟ ᱟᱹᱰᱤ ᱦᱚᱲ ᱠᱚ ᱵᱮᱵᱚᱦᱟᱨᱮᱫ ᱛᱟᱵᱚᱱᱟ᱾ ᱛᱚ ᱚᱠᱚᱭ ᱚᱠᱟ ᱞᱮᱠᱟ ᱢᱟᱱᱟᱭᱮᱭᱟ, ᱚᱱᱟ ᱢᱟ ᱵᱟᱹᱧ ᱴᱷᱤᱠᱟᱹ ᱫᱟᱲᱮᱭᱟᱜ ᱠᱟᱱᱟ ᱤᱧ ᱢᱟ᱾ ᱤᱠᱷᱟᱹᱱ ᱩᱱᱠᱩ ᱫᱚ ᱤᱧ ᱫᱚ ᱱᱚᱣᱟ ᱜᱤᱧ ᱢᱮᱱᱟ, ᱡᱟᱦᱟᱸᱭ ᱠᱚ ᱜᱟᱹᱰᱤ ᱥᱤᱴ ᱨᱮᱠᱚ ᱪᱤᱛᱟᱹᱨᱮᱜᱼᱟ, ᱡᱟᱦᱟᱸᱭ ᱠᱚ ᱢᱟᱱᱮ ᱡᱟᱦᱟᱸᱭ ᱜᱮ ᱫᱷᱩᱛᱤ ᱠᱚᱨᱮ ᱠᱚ ᱪᱤᱛᱟᱹᱨᱮᱜᱼᱟ, ᱫᱩᱣᱟᱹᱨ ᱚᱛ ᱠᱚᱨᱮ ᱠᱚ ᱪᱤᱛᱟᱹᱨᱮᱜᱼᱟ, ᱡᱟᱦᱟᱸ ᱨᱮᱢ ᱞᱮᱵᱮᱫᱟ ᱜᱟᱱᱟᱰᱮ ᱠᱚᱨᱮ ᱠᱚ ᱪᱤᱛᱟᱹᱨᱮᱜᱼᱟ, ᱩᱱᱠᱩ ᱫᱚ ᱤᱧ ᱫᱚ ᱱᱚᱣᱟ ᱫᱚᱧ ᱢᱮᱱᱟ, ᱯᱮ ᱥᱮ ᱛᱮᱨᱟᱝᱥᱟᱨ ᱨᱮᱭᱟᱜ ᱢᱟᱱᱮ ᱟᱨ ᱢᱮᱱᱮᱛ ᱵᱟᱝ ᱠᱚ ᱵᱟᱲᱟᱭᱟ, ᱩᱱᱠᱩ ᱚᱱᱟ ᱠᱚ ᱵᱮᱱᱟᱣᱮᱜᱼᱟ᱾ ᱟᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱱᱚᱣᱟ ᱫᱚ ᱟᱹᱛᱷᱟᱹᱲᱤ ᱧᱮᱞ ᱡᱚᱝ ᱚᱪᱚᱜ ᱪᱮ ᱥᱚᱵᱷᱟ ᱞᱟᱹᱜᱤᱫ ᱪᱮ ᱵᱤᱜᱷᱟᱹᱣ ᱞᱟᱹᱜᱤᱫ ᱫᱚ ᱚᱱᱟ ᱫᱚ ᱵᱟᱝᱠᱤᱱ ᱵᱮᱱᱟᱣ ᱟᱠᱟᱫ, ᱵᱟᱝᱠᱤᱱ ᱪᱤᱛᱟᱹᱨ ᱞᱮᱫ ᱛᱟᱦᱮᱱᱟ᱾ ᱫᱷᱚᱨᱚᱢ ᱨᱮᱭᱟᱜ ᱩᱫᱩᱜ ᱠᱟᱱᱟ, ᱫᱷᱚᱨᱚᱢ ᱨᱮᱭᱟᱜ ᱥᱚᱱᱛᱚᱠ ᱠᱟᱱᱟ᱾ ᱱᱚᱣᱟ ᱯᱮ ᱥᱮ ᱛᱮᱨᱟᱝᱥᱟᱨᱮᱢ ᱥᱮᱵᱟ ᱞᱮᱠᱷᱟᱱ ᱫᱮᱵᱽᱜᱩᱱ ᱠᱚ ᱢᱟᱹᱱ ᱠᱚ ᱧᱟᱢ ᱥᱟᱶᱛᱮ ᱜᱩᱨᱩ ᱜᱚᱢᱠᱮ ᱢᱟᱹᱱ ᱮ ᱧᱟᱢᱟᱭ᱾ ᱡᱚᱛᱚ ᱞᱮᱠᱟᱱ ᱫᱮᱵᱽᱜᱩᱱ ᱠᱚ ᱥᱟᱱᱛᱤ ᱠᱚ ᱧᱟᱢᱟ, ᱫᱷᱚᱨᱚᱢ ᱵᱚᱸᱜᱟ ᱠᱚ ᱥᱟᱱᱛᱤ ᱠᱚ ᱧᱟᱢᱟ, ᱟᱵᱚᱨᱮᱱ ᱫᱷᱚᱨᱚᱢ ᱵᱚᱸᱜᱟ ᱠᱚ ᱥᱟᱱᱛᱤ ᱠᱚ ᱧᱟᱢᱟ᱾ ᱠᱷᱟᱱ ᱜᱮ ᱟᱯᱱᱟᱨ ᱦᱚᱸ ᱱᱤᱨᱟᱹᱭᱮᱢ ᱵᱩᱡᱷᱟᱹᱣᱟ ᱟᱨᱮᱢ ᱟᱴᱠᱟᱨᱟ᱾ ᱛᱚ ᱚᱱᱟ ᱠᱷᱟᱹᱛᱤᱨ ᱜᱮ ᱤᱧ ᱱᱚᱣᱟ ᱞᱟᱹᱭ ᱥᱟᱱᱟᱧ ᱠᱟᱱᱟ, ᱤᱧ ᱫᱚ ᱤᱧᱟᱹᱜ ᱢᱚᱱᱚᱛ ᱠᱟᱛᱷᱟ ᱫᱚ ᱵᱟᱹᱧ ᱞᱟᱹᱭᱮᱜᱼᱟ, ᱪᱮ ᱤᱧ ᱦᱚᱸ ᱱᱚᱣᱟ ᱫᱚ ᱵᱟᱹᱧ ᱩᱫᱽᱜᱟᱹᱣ ᱛᱩᱫ ᱟᱠᱟᱫᱼᱟ, ᱤᱧ ᱵᱟᱹᱧ ᱵᱟᱲᱟᱭ ᱟᱠᱟᱫᱼᱟ᱾ 1996 ᱠᱷᱚᱱᱟᱜ ᱟᱞᱮ ᱜᱩᱨᱩ ᱜᱚᱢᱠᱮᱭᱤᱡ ᱦᱚᱯᱚᱱ ᱫᱚᱥᱚᱨᱚᱛᱷ ᱢᱩᱨᱢᱩ ᱟᱨ ᱜᱩᱨᱩ ᱜᱚᱢᱠᱮᱭᱤᱡ ᱯᱟᱴ ᱪᱮᱞᱟ ᱢᱟᱱᱥᱤᱝ ᱢᱩᱨᱢᱩ ᱜᱚᱢᱠᱮ ᱛᱟᱹᱠᱤᱱ ᱱᱤᱛᱚᱜ ᱠᱤᱱ ᱵᱚᱸᱜᱟ ᱫᱤᱥᱚᱢ ᱠᱟᱱᱟ, ᱟᱹᱠᱤᱱ ᱦᱚᱸ ᱤᱧ ᱞᱟᱥᱟᱲᱦᱮᱫ ᱡᱚᱦᱟᱨᱤᱧ ᱪᱟᱞᱮᱜᱼᱟ᱾ ᱛᱚ ᱩᱱᱠᱤᱱ ᱱᱚᱣᱟ ᱠᱤᱱ ᱞᱟᱹᱭ ᱞᱮᱫ ᱛᱟᱦᱮᱸᱫ ᱟᱨ ᱠᱤᱱ ᱯᱟᱲᱦᱟᱣ ᱞᱮᱫ ᱛᱟᱦᱮᱸᱫ, ᱚᱱᱟᱜᱮ ᱤᱧ ᱛᱮᱦᱮᱧ ᱞᱟᱹᱭᱮᱜᱼᱟ᱾ ᱛᱮᱦᱮᱧ ᱫᱚ ᱚᱱᱟ ᱫᱤᱱ ᱠᱟᱱᱟ, ᱜᱩᱨᱩ ᱜᱚᱢᱠᱮ ᱛᱮᱦᱮᱧ ᱫᱤᱱ ᱫᱚ ᱜᱩᱨᱩ ᱜᱚᱢᱠᱮ ᱧᱮᱯᱮᱞ ᱥᱟᱱᱟᱢ ᱫᱤᱱ ᱠᱚ ᱥᱮᱴᱮᱨ ᱠᱟᱱᱟ ᱛᱮᱦᱮᱧ ᱫᱤᱱ ᱫᱷᱟᱹᱵᱤᱡ᱾ ᱜᱩᱨᱩ ᱜᱚᱢᱠᱮ ᱵᱚᱸᱜᱟ ᱞᱮᱱ ᱛᱟᱦᱮᱸᱫ, ᱵᱚᱸᱜᱟ ᱫᱤᱥᱚᱢ ᱞᱮᱱ ᱛᱟᱦᱮᱸᱫ ᱢᱟᱜᱽ ᱵᱚᱸᱜᱟ 7 ᱟᱢᱤ ᱦᱤᱞᱳᱜ᱾ 7 ᱟᱢᱤ ᱦᱤᱞᱳᱜ ᱠᱷᱚᱱᱟᱜ ᱛᱮᱦᱮᱧ ᱫᱷᱟᱹᱵᱤᱡ ᱫᱚ ᱜᱩᱨᱩ ᱜᱚᱢᱠᱮ ᱵᱟᱹᱠᱷᱩᱞ ᱛᱮ ᱢᱮᱱ ᱧᱮᱯᱮᱞ ᱠᱚ ᱦᱤᱡᱩᱜ ᱠᱟᱱ ᱛᱟᱦᱮᱸᱫ᱾ 7 ᱦᱤᱞᱳᱜ ᱫᱚ ᱜᱩᱨᱩ ᱜᱚᱢᱠᱮ ᱟᱵᱚ ᱢᱟᱹᱱᱢᱤ ᱫᱤᱥᱚᱢ ᱠᱷᱚᱱᱟᱜ ᱟᱨ ᱢᱟᱹᱱᱢᱤ ᱛᱟᱞᱟ ᱠᱷᱚᱱᱟᱜ ᱵᱚᱸᱜᱟ ᱫᱤᱥᱚᱢ ᱛᱮ ᱪᱟᱞᱟᱣ ᱞᱮᱱ ᱛᱟᱦᱮᱸᱫ᱾ ᱟᱵᱚ ᱥᱟᱢᱟᱝ ᱠᱷᱚᱱᱟᱜ ᱵᱚᱸᱜᱟ ᱫᱤᱥᱚᱢ ᱨᱮ ᱴᱷᱟᱶ ᱮ ᱧᱟᱢ ᱠᱮᱜᱼᱟ᱾ ᱛᱮᱦᱮᱧ ᱛᱟᱹᱨᱤᱠᱷ 7 ᱢᱟᱦᱟ ᱦᱤᱞᱳᱜ ᱠᱷᱚᱱ ᱫᱚ ᱩᱱᱤ ᱫᱚ ᱵᱚᱸᱜᱟ ᱫᱤᱥᱚᱢ ᱨᱮ ᱴᱷᱟᱶ ᱮ ᱧᱟᱢ ᱟᱠᱟᱫᱼᱟ ᱟᱨ ᱩᱱᱤ ᱫᱚ ᱵᱚᱸᱜᱟ ᱞᱮᱠᱟ ᱵᱚᱱ ᱥᱮᱵᱟ ᱵᱮᱵᱷᱟᱨᱮ ᱠᱟᱱᱟ᱾ ᱛᱚ ᱛᱮᱦᱮᱧ ᱚᱱᱟᱜᱮ ᱞᱟᱹᱭ ᱥᱟᱱᱟᱧ ᱠᱟᱱᱟ, ᱱᱚᱣᱟ ᱟᱵᱚᱣᱟᱜ ᱯᱮ ᱥᱮᱫ ᱛᱮᱨᱟᱝ ᱥᱟᱨ ᱢᱟᱱᱮ ᱟᱨ ᱢᱮᱱᱮᱛ ᱵᱟᱲᱟᱭ ᱠᱟᱜ ᱢᱟ᱾ ᱚᱠᱚᱭ ᱠᱚᱫᱚ ᱟᱹᱛᱷᱟᱹᱲᱤ ᱠᱚ ᱵᱮᱵᱷᱟᱨᱮᱜᱼᱟ, ᱚᱠᱚᱭ ᱠᱚᱫᱚ ᱱᱚᱣᱟ ᱯᱩᱱ ᱠᱚᱬ ᱪᱤᱛᱟᱹᱨ, ᱯᱮ ᱠᱚᱬ ᱡᱷᱟᱱᱰᱟ, ᱚᱡᱷᱟ ᱡᱷᱟᱱᱰᱟ ᱞᱮᱠᱟ ᱠᱚ ᱵᱮᱵᱷᱟᱨᱮᱜᱼᱟ᱾ ᱛᱚ ᱜᱩᱨᱩ ᱜᱚᱢᱠᱮ ᱫᱚ ᱯᱮ ᱠᱚᱬ ᱪᱤᱛᱟᱹᱨ ᱫᱚ ᱪᱮ ᱯᱮ ᱠᱚᱬ ᱪᱤᱨ ᱫᱚ ᱵᱟᱭ ᱵᱮᱱᱟᱣ ᱟᱠᱟᱫ ᱛᱟᱦᱮᱸᱫ᱾ ᱱᱚᱣᱟ ᱟᱵᱚᱣᱟᱜ ᱦᱟᱹᱨᱭᱟᱹᱲ ᱪᱤᱨ, ᱱᱚᱣᱟ ᱟᱵᱚᱣᱟᱜ ᱯᱮ ᱥᱮᱫ ᱛᱮᱨᱟᱝ ᱦᱟᱹᱨᱭᱟᱹᱲ ᱪᱤᱨ, ᱱᱚᱣᱟ ᱫᱚ ᱟᱹᱰᱤ ᱫᱟᱢᱟᱱᱟᱜ ᱜᱚᱱᱚᱝ ᱠᱟᱱᱟ᱾ ᱛᱚ ᱚᱱᱟᱜᱮ ᱤᱧ ᱞᱟᱹᱭ ᱛᱟᱵᱚᱱᱟ, ᱩᱭᱦᱟᱹᱨ ᱛᱟᱵᱚᱱ ᱢᱟ, ᱟᱨ ᱦᱚᱲ ᱠᱚ ᱞᱟᱹᱭ ᱟᱠᱚ ᱢᱟ, ᱩᱪᱤᱛᱚᱜ ᱢᱟᱠᱚ, ᱪᱮᱫᱚᱜ ᱢᱟᱠᱚ ᱡᱮ ᱱᱚᱣᱟ ᱨᱮᱭᱟᱜ ᱢᱟᱱᱮ ᱟᱨ ᱢᱮᱱᱮᱛ ᱫᱚ ᱪᱮᱫ ᱠᱟᱱᱟ, ᱱᱚᱣᱟ ᱨᱮᱭᱟᱜ ᱢᱚᱦᱚᱛᱛᱚ ᱫᱚ ᱪᱮᱫ ᱠᱟᱱᱟ᱾ ᱱᱚᱣᱟ ᱫᱚ ᱦᱩᱭᱩᱜ ᱠᱟᱱᱟ ᱯᱮᱭᱟ ᱟᱜᱼᱥᱟᱨ ᱢᱮᱱᱟᱜᱼᱟ ᱱᱚᱰᱮ, ᱪᱷᱤᱴᱤᱭᱟᱹ ᱪᱷᱤᱴᱤᱭᱟᱹ ᱫᱚ ᱵᱟᱝᱟ, ᱞᱟᱜᱟᱣ ᱠᱟᱛᱮ ᱢᱮᱱᱟᱜᱼᱟ᱾ ᱱᱚᱜᱼᱚᱭ ᱱᱚᱣᱟ ᱫᱚ ᱟᱜ, ᱱᱚᱜᱼᱚᱭ ᱢᱤᱫᱴᱟᱝ ᱟᱜ, ᱱᱚᱣᱟ ᱫᱚ ᱥᱟᱨ ᱠᱟᱱᱟ, ᱪᱮᱛᱟᱱ ᱥᱮᱫ ᱮ ᱛᱮᱨᱟᱝ ᱟᱠᱟᱱᱟ᱾ ᱱᱚᱜᱼᱚᱭ ᱫᱚ, ᱱᱚᱣᱟ ᱢᱤᱫᱴᱟᱝ ᱟᱜ ᱠᱟᱱᱟ, ᱱᱚᱣᱟ ᱫᱚ ᱮᱛᱚᱢ ᱥᱮᱫ ᱛᱮᱨᱟᱝ ᱟᱠᱟᱱᱟ᱾ ᱟᱨ ᱱᱚᱣᱟ ᱢᱤᱫᱴᱟᱝ ᱟᱜ ᱠᱟᱱᱟ, ᱱᱚᱣᱟ ᱪᱟᱲᱦᱟᱣ ᱟᱠᱟᱱᱟ, ᱱᱚᱣᱟ ᱫᱚ ᱠᱚᱧᱮ ᱥᱮᱫ ᱛᱮᱨᱟᱝ ᱟᱠᱟᱱᱟ᱾ ᱟᱨ ᱱᱚᱣᱟ ᱵᱤᱪ ᱨᱮ ᱡᱟᱦᱟᱸ ᱤᱯᱤᱞ ᱞᱮᱠᱟ ᱧᱮᱞᱚᱜ ᱠᱟᱱ ᱫᱚ, ᱚᱱᱟ ᱫᱚ ᱪᱮᱫ ᱦᱚᱸ ᱵᱟᱝ ᱠᱟᱱᱟ, ᱚᱱᱟ ᱫᱚ ᱪᱮᱫ ᱦᱚᱸ ᱵᱟᱝ ᱠᱟᱱᱟ᱾ ᱱᱩᱭ ᱫᱚ ᱟᱜ ᱨᱤᱱᱤᱡ ᱥᱩᱛᱟᱹᱢ ᱠᱟᱱᱟᱭ, ᱱᱚᱣᱟ ᱫᱚ ᱟᱜ ᱨᱮᱭᱟᱜ ᱥᱩᱛᱟᱹᱢ ᱠᱟᱱᱟ, ᱢᱟᱱᱮ ᱯᱟᱹᱲᱪᱷᱟᱹ ᱠᱟᱱᱟ᱾ ᱱᱚᱣᱟ ᱫᱚ ᱟᱜ ᱠᱟᱴ ᱠᱟᱱᱟ, ᱱᱩᱭ ᱫᱚᱭ ᱥᱟᱨ ᱠᱟᱱᱟ, ᱱᱚᱣᱟ ᱫᱚ ᱥᱟᱨ ᱠᱟᱱᱟ᱾ ᱯᱮᱭᱟ ᱟᱜ, ᱯᱮᱭᱟ ᱟᱜ ᱠᱟᱱᱟ᱾ ᱱᱚᱣᱟ ᱫᱚ ᱯᱩᱱ ᱠᱚᱬ ᱪᱤᱨ, ᱦᱟᱹᱨᱭᱟᱹᱲ ᱪᱤᱨ ᱨᱮ, ᱯᱩᱱ ᱠᱚᱬ ᱦᱟᱹᱨᱭᱟᱹᱲ ᱪᱤᱨ ᱨᱮ, ᱯᱩᱱ ᱠᱚᱬ ᱦᱟᱹᱨᱭᱟᱹᱲ ᱪᱤᱨ ᱨᱮ ᱯᱩᱸᱰᱟᱜ ᱛᱮ ᱪᱤᱛᱟᱹᱨᱚᱜᱼᱟ᱾ ᱟᱨ ᱞᱟᱛᱟᱨ ᱥᱮᱫ ᱫᱚ ᱮᱛᱚᱢ ᱠᱚᱧᱮ ᱵᱟᱨᱭᱟ ᱥᱟᱨ ᱛᱮᱨᱟᱝ ᱪᱤᱛᱟᱹᱨᱚᱜᱼᱟ, ᱟᱨ ᱢᱤᱫᱴᱟᱝ ᱫᱚ ᱪᱮᱛᱟᱱ ᱥᱮᱫ ᱫᱚ, ᱢᱤᱫᱴᱟᱝ ᱪᱮᱛᱟᱱ ᱥᱮᱫ ᱪᱤᱛᱟᱹᱨᱚᱜᱼᱟ᱾ ᱩᱭᱦᱟᱹᱨ ᱛᱟᱵᱚᱱ ᱢᱟ, ᱪᱮᱛᱟᱱ ᱥᱮᱫ ᱪᱤᱛᱟᱹᱨᱟᱜ ᱫᱚ, ᱪᱮᱛᱟᱱ ᱥᱮᱫ ᱛᱮᱨᱟᱝᱟᱜ ᱥᱟᱨ ᱫᱚ, ᱩᱱᱤ ᱫᱚ ᱫᱷᱚᱨᱚᱢ ᱨᱤᱱᱤᱡ ᱥᱚᱱᱛᱚᱠ ᱠᱟᱱᱟᱭ, ᱫᱷᱚᱨᱚᱢ ᱨᱮᱭᱟᱜ ᱟᱹᱱᱩᱫᱩᱜ ᱠᱟᱱᱟ, ᱫᱷᱚᱨᱚᱢ ᱥᱟᱹᱠᱭᱟᱹᱛ ᱥᱟᱨ ᱠᱟᱱᱟ ᱩᱱᱤ ᱫᱚ, ᱫᱷᱚᱨᱚᱢ᱾ ᱮᱛᱚᱢ ᱥᱮᱫ ᱡᱟᱦᱟᱸ ᱛᱮᱨᱟᱝ ᱠᱟᱱᱟ, ᱚᱱᱟ ᱫᱚ ᱫᱩᱜ ᱫᱚᱦᱚ, ᱫᱩᱜ ᱫᱚᱦᱚ ᱟᱨ ᱵᱟᱝ ᱫᱟᱨᱟᱢ ᱡᱟᱦᱟᱸ ᱵᱚᱱ ᱢᱮᱛᱟᱜ ᱠᱟᱱᱟ᱾ ᱫᱩᱜ ᱫᱚᱦᱚ ᱢᱟᱱᱮ ᱡᱟᱦᱟᱸ ᱫᱷᱚᱨᱚᱢ ᱥᱟᱨ ᱛᱮ, ᱡᱟᱦᱟᱸ ᱥᱟᱨ ᱛᱮ ᱟᱢᱮᱢ ᱛᱮᱨᱟᱝ ᱫᱩᱜᱚᱜᱼᱟ, ᱵᱟᱧᱪᱟᱣ ᱛᱟᱦᱮᱱᱟᱢ, ᱟᱨ ᱵᱟᱹᱭᱨᱤ ᱠᱚᱢ ᱫᱟᱨᱟᱢ ᱠᱚᱣᱟ, ᱩᱱᱤ ᱠᱟᱱᱟᱭ ᱱᱩᱭ ᱫᱚ᱾ ᱟᱨ ᱱᱚᱣᱟ ᱦᱟᱥᱟ ᱨᱮᱫᱚ ᱠᱚᱧᱮ ᱥᱮᱫᱟᱜ ᱫᱚ ᱟᱹᱥᱩᱞᱚᱜ ᱟᱨ ᱵᱟᱝᱠᱷᱟᱱ ᱵᱟᱧᱪᱟᱣ᱾ ᱟᱹᱥᱩᱞᱚᱜ ᱟᱨ ᱵᱟᱝᱠᱷᱟᱱ ᱵᱟᱧᱪᱟᱣ ᱟᱨ ᱵᱟᱝᱠᱷᱟᱱ ᱥᱮᱸᱫᱽᱨᱟ ᱠᱟᱨᱠᱟ ᱦᱚᱸᱵᱚᱱ ᱢᱮᱱᱟ᱾ ᱢᱟᱱᱮ ᱡᱚᱢ ᱧᱩ ᱛᱚᱞᱟᱥ ᱮᱢ ᱚᱰᱚᱠ ᱮᱱᱟ, ᱢᱟᱱᱮ ᱡᱚᱢ ᱧᱩ ᱥᱮᱸᱫᱽᱨᱟᱢ ᱚᱰᱚᱠ ᱮᱱᱟ᱾ ᱡᱤᱞ ᱦᱩᱭᱮᱱ, ᱡᱟᱝ ᱦᱩᱭᱮᱱ, ᱡᱚ ᱦᱩᱭᱮᱱ, ᱡᱟᱦᱟᱱᱟᱜ ᱜᱮ, ᱱᱚᱣᱟ ᱫᱚ ᱚᱱᱟ ᱠᱟᱱᱟ᱾ ᱱᱚᱣᱟ ᱫᱚ ᱚᱱᱟ ᱠᱟᱱᱟ᱾ ᱟᱨ ᱱᱤᱛᱚᱜ ᱟᱨ ᱢᱤᱫᱴᱟᱝ ᱢᱮᱱᱮᱛ ᱤᱧ ᱞᱟᱹᱭ ᱛᱟᱵᱚᱱᱟ, ᱱᱚᱣᱟ ᱯᱩᱱ ᱠᱚᱬ ᱨᱮᱱᱟᱝ ᱢᱮᱱᱮᱛ ᱫᱚ ᱪᱮᱫ ᱠᱟᱱᱟ? ᱯᱩᱱ ᱠᱚᱬ ᱨᱮᱱᱟᱝ ᱢᱮᱱᱮᱛ ᱫᱚ ᱱᱚᱣᱟ ᱠᱟᱱᱟ, ᱮᱱᱟᱝ ᱨᱤᱧ ᱞᱟᱹᱭ ᱠᱮᱫ, ᱱᱚᱣᱟ ᱫᱚ ᱫᱷᱚᱨᱚᱢ ᱨᱮᱱᱟᱝ ᱥᱚᱱᱛᱚᱠ ᱠᱟᱱᱟ᱾ ᱟᱵᱚᱣᱟᱜ ᱥᱟᱨᱱᱟ ᱫᱷᱚᱨᱚᱢ ᱥᱚᱱᱛᱚᱠ, ᱢᱟᱱᱮ ᱟᱵᱚᱣᱟᱜ ᱫᱷᱚᱨᱚᱢ ᱨᱮᱱᱟᱝ ᱥᱚᱱᱛᱚᱠ ᱱᱚᱣᱟ ᱯᱮ ᱥᱮᱫ ᱛᱮᱨᱟᱝ ᱥᱟᱨ ᱯᱩᱱ ᱠᱚᱬᱟᱜ ᱪᱤᱨ ᱨᱮ᱾ ᱚᱱᱟ ᱨᱮᱭᱟᱜ ᱢᱟᱱᱮ ᱢᱮᱱᱮᱛ ᱫᱚ ᱱᱚᱣᱟ ᱠᱟᱱᱟ, ᱤᱧ ᱞᱟᱹᱭᱮᱜᱼᱟ, ᱥᱟᱵ ᱢᱮᱥᱮ ᱱᱚᱰᱮ᱾ ᱦᱚᱸ᱾ ᱚᱱᱟ ᱨᱮᱭᱟᱜ ᱢᱟᱱᱮ ᱢᱮᱱᱮᱛ ᱫᱚ ᱱᱚᱣᱟ ᱜᱮ ᱠᱟᱱᱟ, ᱟᱵᱚᱣᱟᱜ ᱫᱷᱚᱨᱚᱢ ᱛᱷᱟᱱ ᱡᱟᱦᱮᱨ ᱜᱟᱲ ᱨᱮ, ᱥᱤᱧ ᱵᱤᱨ ᱡᱟᱦᱮᱨ ᱨᱮ, ᱡᱟᱦᱟᱸ ᱨᱮ ᱡᱟᱦᱮᱨ ᱯᱟᱨᱟᱱᱤᱠ ᱠᱚ ᱞᱤᱴᱟᱹ ᱠᱚ ᱛᱟᱦᱮᱱᱟ, ᱥᱟᱶᱛᱮ ᱨᱟᱠᱟᱵ ᱵᱚᱸᱜᱟ ᱠᱚ ᱛᱟᱦᱮᱱᱟ, ᱥᱟᱹᱨᱤ ᱥᱟᱨᱡᱚᱢ ᱫᱟᱨᱮ ᱵᱩᱴᱟᱹ ᱨᱮ ᱵᱚᱱ ᱵᱚᱸᱜᱟ ᱵᱩᱨᱩᱭᱟ᱾ ᱚᱸᱰᱮ ᱟᱯᱮ ᱠᱚ ᱩᱭᱦᱟᱹᱨ ᱛᱟᱵᱚᱱ ᱢᱟ, ᱚᱠᱟ ᱞᱮᱠᱟ ᱱᱟᱭᱠᱮ ᱵᱟᱵᱟᱭ ᱜᱩᱨᱤᱡᱟ? ᱯᱩᱱ ᱠᱚᱬᱮ ᱜᱩᱨᱤᱡᱟ, ᱯᱩᱱ ᱠᱚᱬᱮ ᱜᱩᱨᱤᱡᱟ, ᱜᱩᱨᱤᱡ ᱛᱮ ᱜᱩᱨᱤᱡᱟᱭ᱾ ᱜᱩᱨᱤᱡ ᱫᱚ ᱦᱟᱹᱨᱭᱟᱹᱲ ᱜᱮᱭᱟ, ᱚᱱᱟ ᱛᱟᱞᱟᱨᱮ ᱚᱠᱟ ᱞᱮᱠᱟᱭ ᱠᱷᱚᱸᱰᱟ? ᱚᱱᱟ ᱛᱟᱞᱟᱨᱮ ᱠᱷᱚᱸᱰᱟ ᱮᱛᱚᱢ ᱠᱷᱚᱱ ᱠᱚᱧᱮ ᱜᱩᱞᱟᱹᱭ ᱛᱮ ᱠᱷᱚᱸᱰᱟᱭ᱾ ᱤᱱᱟᱹ ᱛᱟᱭᱚᱢ ᱵᱚᱸᱜᱟ ᱵᱩᱨᱩᱭᱟᱭ, ᱵᱟᱝᱠᱷᱟᱱ ᱥᱤᱢᱟᱹᱭ ᱛᱤᱸᱜᱩ᱾ ᱚᱱᱠᱟᱜᱮ ᱱᱚᱣᱟ ᱫᱚ ᱯᱩᱱ ᱠᱚᱬ ᱦᱟᱹᱨᱭᱟᱹᱲᱟᱜ ᱫᱚ ᱚᱱᱟᱜᱮ ᱠᱟᱱᱟ᱾ ᱚᱱᱟ ᱩᱭᱦᱟᱹᱨ ᱠᱟᱛᱮ ᱜᱩᱨᱩ ᱜᱚᱢᱠᱮ ᱱᱚᱣᱟᱭ ᱪᱤᱛᱟᱹᱨ ᱟᱠᱟᱫᱼᱟ, ᱵᱟᱝᱠᱷᱟᱱ ᱞᱟᱹᱭ ᱦᱚᱴᱚ ᱟᱠᱟᱫᱼᱟ, ᱵᱟᱝᱠᱷᱟᱱ ᱩᱫᱩᱜ ᱟᱠᱟᱫ ᱵᱚᱱᱟ᱾ ᱵᱟᱲᱟᱭ ᱠᱮᱜᱼᱟ ᱵᱚᱱ᱾ ᱟᱨ ᱩᱱᱤ ᱯᱩᱸᱰᱟᱜ ᱛᱮ ᱠᱷᱚᱸᱰᱟᱭ, ᱯᱩᱸᱰᱟᱜ ᱛᱮ ᱠᱷᱚᱸᱰ ᱠᱮᱜᱼᱟᱭ᱾ ᱚᱱᱟ ᱪᱤᱠᱟᱹ ᱜᱮ ᱠᱷᱚᱸᱰ ᱠᱷᱟᱹᱛᱤᱨ ᱛᱮᱜᱮ ᱜᱩᱞᱟᱹᱭ ᱫᱚ ᱢᱮᱱᱟᱜᱼᱟ, ᱵᱟᱝᱠᱷᱟᱱ ᱱᱚᱰᱮ ᱢᱟ ᱪᱷᱤᱢᱲᱤ ᱠᱮᱭᱟ ᱦᱩᱱᱟᱹᱝ, ᱯᱮᱭᱟ ᱟᱜ ᱫᱚ ᱪᱷᱤᱢᱲᱤ ᱠᱮᱭᱟ, ᱢᱮᱱᱠᱷᱟᱱ ᱵᱟᱝᱟ, ᱠᱷᱚᱸᱰ᱾ ᱟᱨ ᱢᱤᱫᱴᱟᱝ ᱠᱟᱛᱷᱟ ᱱᱚᱰᱮ ᱵᱟᱲᱟᱭ ᱢᱟ ᱛᱟᱵᱚᱱ, ᱟᱪᱪᱷᱟ, ᱚᱱᱟ ᱦᱟᱹᱨᱭᱟᱹᱲ ᱨᱚᱝ ᱨᱮᱱᱟᱜ ᱢᱟᱱᱮ ᱟᱨ ᱢᱮᱱᱮᱛ ᱫᱚ ᱪᱮᱫ ᱠᱟᱱᱟ? ᱯᱩᱸᱰ ᱨᱚᱝ ᱨᱮᱱᱟᱜ ᱢᱟᱱᱮ ᱟᱨ ᱢᱮᱱᱮᱛ ᱫᱚ ᱪᱮᱫ ᱠᱟᱱᱟ? ᱚᱱᱠᱟ ᱦᱟᱹᱨᱭᱟᱹᱲ ᱨᱚᱝ ᱨᱮᱱᱟᱜ ᱢᱟᱱᱮ ᱟᱨ ᱢᱮᱱᱮᱛ ᱫᱚ ᱱᱚᱣᱟ ᱠᱟᱱᱟ, ᱡᱤᱭᱟᱹᱲ, ᱡᱤᱭᱟᱹᱲ, ᱡᱩᱢᱤᱫᱚᱜ, ᱢᱟᱲᱟᱝ ᱥᱮᱫ ᱞᱟᱦᱟᱜ᱾ ᱯᱮᱭᱟ ᱡᱤᱱᱤᱥ ᱚᱱᱟ ᱢᱮᱱᱟᱜᱼᱟ, ᱡᱤᱭᱟᱹᱲ, ᱡᱩᱢᱤᱫᱚᱜ, ᱢᱟᱲᱟᱝ ᱥᱮᱫ ᱞᱟᱦᱟᱜ᱾ ᱟᱨ ᱯᱩᱸᱰ ᱨᱚᱝ ᱨᱮᱭᱟᱜ ᱢᱟᱱᱮ ᱟᱨ ᱢᱮᱱᱮᱛ ᱫᱚ ᱱᱚᱣᱟ ᱜᱮ ᱦᱩᱭᱩᱜ ᱠᱟᱱᱟ, ᱥᱚᱛᱢᱚᱱ ᱟᱨ ᱵᱟᱝᱠᱷᱟᱱ ᱱᱤᱨᱟᱹᱭ ᱪᱩᱨᱤᱛ, ᱢᱟᱱᱮ ᱥᱚᱛ ᱪᱩᱨᱤᱛ ᱟᱨ ᱵᱟᱝᱠᱷᱟᱱ ᱱᱤᱨᱟᱹᱭ᱾ ᱫᱷᱚᱨᱚᱢ ᱯᱩᱛᱷᱤ ᱦᱤᱛᱟᱹᱞᱮ ᱢᱮᱱᱟ, ᱟᱢ ᱢᱟᱱᱟᱣ ᱞᱟᱹᱜᱤᱫ ᱛᱮᱜᱮ ᱢᱟᱹᱱᱢᱤ ᱡᱚᱱᱚᱢ ᱫᱚ, ᱱᱤᱨᱟᱹᱭ ᱛᱟᱦᱮᱱ ᱞᱟᱹᱜᱤᱫ ᱛᱮᱜᱮ ᱫᱷᱚᱨᱚᱢ ᱢᱟᱱᱟᱣ ᱫᱚ᱾ ᱱᱤᱨᱟᱹᱭ ᱛᱮᱵᱚᱱ ᱵᱚᱸᱜᱟ ᱵᱩᱨᱩᱭ ᱠᱮᱫ ᱠᱷᱟᱱ ᱜᱮ ᱫᱷᱚᱨᱚᱢᱮ ᱟᱸᱡᱚᱢᱟ᱾ ᱢᱟᱱᱟᱣ ᱟᱨ ᱵᱟᱛᱟᱣ ᱜᱮ ᱡᱚᱛᱚ ᱠᱷᱚᱱ ᱫᱚ ᱢᱟᱨᱟᱝ ᱡᱤᱱᱤᱥ ᱠᱟᱱᱟ᱾ ᱵᱟᱢ ᱢᱟᱱᱟᱣ ᱠᱷᱟᱱ ᱫᱚ ᱱᱚᱣᱟ ᱢᱤᱫᱴᱟᱝ ᱨᱩᱢᱟᱹᱞ ᱠᱟᱱᱟ, ᱟᱨ ᱢᱟᱱᱟᱣ ᱠᱮᱫ ᱠᱷᱟᱱ ᱫᱚ ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ᱾ ᱱᱟᱭᱠᱮ ᱫᱚᱭ ᱫᱩᱲᱩᱵ ᱟᱠᱟᱱ ᱫᱷᱤᱨᱤ ᱥᱟᱢᱟᱝ ᱨᱮ, ᱫᱷᱚᱨᱚᱢ ᱫᱚ ᱩᱠᱩ ᱟᱠᱟᱱ ᱫᱷᱤᱨᱤ ᱠᱩᱰᱟᱹᱢ ᱨᱮ᱾ ᱛᱚ ᱚᱱᱟ ᱞᱮᱠᱟᱱ ᱠᱟᱛᱷᱟ, ᱡᱟᱦᱟᱸ ᱥᱚᱱᱛᱚᱠ ᱫᱷᱤᱨᱤ ᱞᱮᱠᱟ ᱵᱟᱹᱯᱩᱲᱟᱝ ᱥᱟᱢᱟᱝ ᱨᱮ ᱱᱟᱭᱠᱮ ᱵᱚᱸᱜᱟᱭ ᱵᱩᱨᱩᱭᱮᱜᱼᱟᱭ, ᱤᱠᱷᱟᱹᱱ ᱧᱮᱞ ᱧᱟᱢᱚᱜ ᱠᱟᱱᱟ ᱫᱷᱤᱨᱤ ᱜᱮ, ᱚᱱᱟ ᱠᱩᱰᱟᱹᱢ ᱨᱮᱫᱚ ᱫᱷᱚᱨᱚᱢ ᱩᱠᱩ ᱟᱠᱟᱱᱟ᱾ ᱛᱚ ᱵᱟᱲᱟᱭ ᱠᱮᱫ ᱛᱟᱵᱚᱱᱟᱯᱮ, ᱚᱱᱟᱜᱮ ᱱᱚᱣᱟ ᱫᱚ ᱚᱱᱟ ᱞᱮᱠᱟᱱ ᱡᱤᱱᱤᱥ ᱠᱟᱱ ᱜᱮᱭᱟ, ᱫᱷᱚᱨᱚᱢ ᱨᱮᱭᱟᱜ ᱥᱚᱱᱛᱚᱠ ᱠᱟᱱ ᱛᱟᱵᱚᱱᱟ᱾ ᱟᱞᱚᱵᱚᱱ ᱟᱹᱲᱤ ᱰᱷᱟᱹᱲᱤ ᱢᱟ, ᱱᱚᱣᱟ ᱜᱮ ᱟᱯᱮ ᱴᱷᱮᱱ ᱤᱧᱟᱹᱜ ᱡᱳᱨᱛᱤ ᱟᱛᱮ ᱱᱮᱦᱚᱨ, ᱜᱩᱨᱩ ᱜᱚᱢᱠᱮ ᱥᱟᱹᱦᱤ ᱠᱟᱛᱮᱧ ᱡᱚᱦᱟᱨ ᱟᱯᱮ ᱠᱟᱱ ᱛᱟᱵᱚᱱᱟ, ᱱᱮᱦᱚᱨ ᱟᱯᱮ ᱠᱟᱱ ᱛᱟᱵᱚᱱᱟ, ᱵᱟᱵᱚ ᱟᱹᱲᱤ ᱰᱷᱟᱹᱲᱤᱭᱟ, ᱱᱚᱣᱟ ᱨᱮᱭᱟᱜ ᱢᱚᱦᱚᱛᱛᱚ ᱵᱚᱱ ᱴᱷᱤᱠᱟᱹᱭ ᱢᱟ, ᱱᱚᱣᱟ ᱨᱮᱭᱟᱜ ᱤᱡᱽᱡᱚᱛ ᱵᱚᱱ ᱴᱷᱤᱠᱟᱹᱭ ᱢᱟ, ᱛᱤᱱᱟᱹᱜ ᱱᱤᱨᱟᱹᱭᱟ, ᱛᱤᱱᱟᱹᱜ ᱱᱟᱯᱟᱭ ᱡᱤᱱᱤᱥ ᱠᱟᱱᱟ ᱢᱮᱱᱛᱮ᱾ ᱴᱷᱤᱠ ᱜᱮᱭᱟ, ᱱᱤᱱᱟᱹᱜ ᱢᱮᱱ ᱠᱟᱛᱮ ᱜᱮ ᱤᱧ ᱛᱮᱦᱮᱧ ᱵᱤᱫᱟᱹᱧ ᱦᱟᱛᱟᱣᱮᱜᱼᱟ᱾ ᱱᱤᱱᱟᱹᱜ ᱟᱨ ᱢᱩᱪᱟᱹᱫ ᱱᱮᱦᱚᱨ ᱛᱟᱣᱨᱟ ᱠᱟᱵᱚᱱ ᱠᱟᱱᱟ, ᱜᱟᱯᱟ ᱢᱟ ᱵᱤᱫᱩ ᱪᱟᱸᱫᱟᱱ ᱵᱚᱸᱜᱟ ᱵᱩᱨᱩ ᱠᱟᱱᱟ᱾ ᱵᱤᱫᱩ ᱪᱟᱸᱫᱟᱱ ᱵᱚᱸᱜᱟ ᱵᱩᱨᱩ ᱨᱮ ᱱᱚᱣᱟ ᱫᱚ ᱪᱮᱛᱟᱱ ᱡᱤᱞᱤᱧ ᱰᱟᱝ ᱨᱮ ᱛᱟᱦᱮᱱᱟ, ᱯᱷᱤᱨ ᱯᱷᱤᱨ ᱚᱴᱟᱝᱚᱜᱼᱟ, ᱤᱠᱷᱟᱹᱱ ᱰᱟᱝ ᱢᱩᱪᱟᱹᱫ ᱨᱮ ᱛᱟᱦᱮᱱᱟ᱾ ᱰᱟᱝ ᱢᱩᱪᱟᱹᱫ ᱨᱮᱜᱮ ᱱᱚᱣᱟ ᱫᱚ ᱚᱴᱟᱝᱚᱜᱼᱟ᱾ ᱜᱚᱡ ᱜᱩᱨ ᱦᱤᱞᱳᱜ ᱫᱚ ᱜᱩᱨᱩ ᱜᱚᱢᱠᱮᱭᱟᱜ ᱜᱚᱡ ᱜᱩᱨ ᱦᱤᱞᱳᱜ ᱫᱚ, ᱵᱟᱝᱠᱷᱟᱱ ᱟᱵᱚᱨᱮᱱ ᱢᱟᱨᱟᱝ ᱢᱟᱨᱟᱝ ᱦᱚᱲ ᱠᱚ, ᱢᱟᱹᱱᱟᱱ ᱦᱚᱲ ᱠᱚ, ᱥᱟᱶᱛᱟ ᱫᱚᱨᱚᱫᱤᱭᱟᱹ ᱦᱚᱲ ᱠᱚ ᱴᱷᱮᱱ ᱡᱩᱫᱤ ᱱᱚᱣᱟ ᱵᱚᱱ ᱚᱴᱟᱝᱟ, ᱱᱚᱣᱟ ᱪᱤᱨ, ᱮᱱᱠᱷᱟᱱ ᱫᱚ ᱰᱟᱝ ᱠᱷᱚᱱᱟᱜ ᱱᱤᱱᱟᱹᱜ ᱞᱟᱛᱟᱨ ᱜᱟᱱ ᱨᱮ, 3 ᱤᱧᱪ ᱜᱟᱱ ᱨᱮ, ᱵᱟᱠᱷᱟᱱ 3 ᱠᱟᱹᱴᱩᱵ ᱜᱟᱱ ᱞᱟᱛᱟᱨ ᱨᱮ, ᱰᱟᱝ ᱠᱷᱚᱱᱟᱜ ᱞᱟᱛᱟᱨ ᱨᱮ ᱚᱴᱟᱝᱚᱜᱼᱟ᱾ ᱟᱨ ᱱᱚᱝᱠᱟ ᱱᱟᱯᱟᱭ ᱫᱤᱱ ᱚᱠᱛᱚ ᱨᱮᱫᱚ ᱰᱟᱝ ᱢᱩᱪᱟᱹᱫ ᱨᱮᱜᱮ ᱚᱴᱟᱝᱚᱜᱼᱟ, ᱟᱨ ᱢᱩᱦᱤᱢ ᱫᱤᱱ ᱨᱮᱫᱚ ᱰᱟᱝ ᱠᱷᱚᱱᱟᱜ ᱞᱟᱛᱟᱨ ᱨᱮ ᱠᱷᱚᱱᱟᱜ ᱚᱴᱟᱝᱚᱜᱼᱟ᱾ ᱵᱟᱯᱮ ᱵᱩᱡᱷᱟᱹᱜ ᱠᱟᱱ ᱛᱟᱵᱚᱱ, ᱟᱨᱦᱚᱸᱧ ᱯᱷᱳᱱ ᱛᱮ ᱠᱩᱞᱤᱧ ᱯᱮ, ᱞᱟᱹᱞᱟᱹᱭᱟᱹᱧ, ᱞᱟᱹᱭ ᱟᱯᱮᱭᱟᱹᱧ᱾ ᱚᱱᱟ ᱠᱷᱟᱹᱛᱤᱨ ᱤᱧ ᱫᱩᱧ ᱞᱟᱹᱭᱟ, ᱜᱩᱨᱩ ᱦᱚᱸᱧ ᱵᱟᱝ ᱠᱟᱱᱟ, ᱯᱚᱱᱰᱤᱛ ᱦᱚᱸᱧ ᱵᱟᱝ ᱠᱟᱱᱟ, ᱪᱤᱞᱤ ᱦᱚᱸᱧ ᱵᱟᱝ ᱠᱟᱱᱟ, ᱤᱧ ᱫᱚ ᱜᱩᱨᱩ ᱜᱚᱢᱠᱮ ᱪᱮᱞᱟ ᱵᱟᱹᱯᱩᱲᱟᱝ ᱞᱮᱠᱟᱜᱮ ᱜᱩᱨᱩ ᱜᱚᱢᱠᱮᱭᱟᱜ ᱰᱟᱦᱟᱨ ᱦᱚᱨ ᱰᱟᱦᱟᱨ ᱯᱟᱸᱡᱟ ᱦᱚᱲ ᱠᱟᱱᱟ ᱵᱚᱱ᱾ ᱜᱩᱨᱩ ᱜᱚᱢᱠᱮᱭᱟᱜ ᱡᱤᱱᱤᱥ ᱡᱟᱦᱟᱸᱧ ᱵᱟᱲᱟᱭ, ᱤᱧ ᱫᱚ ᱚᱱᱟ ᱯᱷᱚᱴᱮᱞ ᱥᱟᱱᱟᱧᱟ, ᱞᱟᱹᱭ ᱥᱟᱱᱟᱧᱟ᱾ ᱚᱱᱟ ᱠᱷᱟᱹᱛᱤᱨ ᱯᱷᱳᱱ ᱛᱮ ᱠᱩᱞᱤᱧ ᱯᱮ, ᱯᱷᱳᱱᱟᱹᱧ ᱯᱮ᱾ ᱤᱧᱟᱹᱜ ᱱᱚᱢᱵᱚᱨ ᱦᱩᱭᱩᱜ ᱠᱟᱱᱟ 8763604005 ᱟᱨ ᱢᱤᱫᱴᱟᱝ 8596843306᱾ ᱟᱨ ᱦᱳᱣᱟᱴᱥᱮᱯ ᱱᱚᱢᱵᱚᱨ ᱛᱤᱧ ᱦᱩᱭᱩᱜ ᱠᱟᱱᱟ 6370681956᱾ ᱢᱟ ᱮᱱᱠᱷᱟᱱ ᱤᱧ ᱥᱩᱱᱫᱚᱨ ᱢᱳᱦᱚᱱ ᱦᱮᱢᱵᱨᱚᱢ, ᱪᱤᱠᱤ ᱪᱮᱞᱟ ᱵᱟᱝᱠᱷᱟᱱ ᱪᱤᱠᱤ ᱢᱟᱪᱮᱛᱟ᱾